খালি গোটা কোম্পানির পৰা। আজি আমি লৈ আনিছোঁ দিল্লীৰ কাষৰ পৰা। Oh, hello guys, good morning. ᱛᱚ ᱪᱮᱫ ᱞᱮᱠᱟ ᱵᱟᱹᱱᱩᱜ ᱯᱮ? ᱡᱚᱛᱚ ᱱᱟᱯᱟᱭ ᱜᱮ ᱢᱮᱱᱟᱜ ᱯᱮ ᱥᱮ? ᱤᱧ ᱦᱚᱸ ᱱᱟᱯᱟᱭ ᱜᱮ ᱢᱤᱱᱟᱹᱧᱟ᱾ ᱛᱚ ᱱᱤᱛᱚᱜ ᱤᱧ ᱥᱮᱛᱟᱜ ᱥᱮᱛᱟᱜ ᱤᱧ ᱵᱮᱨᱮᱫ ᱮᱱᱟ, ᱢᱟᱱᱮ ᱪᱮᱫᱟᱜ ᱵᱩᱡᱷᱟᱹᱣ? ᱢᱟᱱᱮ ᱠᱳᱭ ᱠᱷᱟᱥ ᱵᱟᱹᱱᱩᱜᱼᱟ ᱛᱤᱦᱤᱧ ᱫᱚ, ᱚᱠᱟ ᱥᱮᱫ ᱪᱟᱞᱟᱜ ᱨᱮᱭᱟᱜ ᱥᱮ ᱚᱠᱟ ᱥᱮᱫ ᱦᱤᱡᱩᱜ ᱨᱮᱭᱟᱜ, ᱢᱟᱱᱮ ᱠᱳᱭ ᱯᱞᱮᱱᱤᱝ ᱵᱟᱹᱱᱩᱜᱼᱟ᱾ ᱛᱚ ᱛᱤᱦᱤᱧ ᱫᱚ ᱚᱱᱮ ᱯᱷᱟᱢᱯᱷᱩᱝ ᱡᱤᱱᱫᱮᱜᱤ᱾ ᱟᱨ ᱢᱟᱱᱮ ᱱᱤᱛᱚᱜ ᱤᱧ ᱥᱮᱛᱟᱜ ᱥᱮᱛᱟᱜ ᱛᱮ ᱵᱮᱨᱮᱫ ᱠᱟᱛᱮ ᱫᱟᱹᱛᱟᱹᱱᱤ ᱫᱟᱹᱛᱟᱹᱱᱤ ᱚᱱᱛᱮ ᱫᱟᱬᱟ ᱵᱟᱲᱟᱧ ᱦᱮᱡ ᱮᱱᱟ᱾ ᱛᱤᱱᱟᱹᱜ ᱚᱲᱟᱜ ᱨᱮ ᱛᱤᱦᱤᱧ 7 ᱵᱟᱡᱮ ᱢᱟᱱᱮᱧ ᱵᱮᱨᱮᱫ ᱠᱟᱱᱟ, 7 ᱵᱟᱡᱮ᱾ ᱟᱨ ᱱᱤᱛᱚᱜ ᱵᱟᱡᱟᱜ ᱠᱟᱱᱟ 8ᱴᱟ ᱵᱟᱡᱟᱜ ᱠᱟᱱᱟ ᱞᱟᱜᱽᱵᱷᱟᱜᱽ, ᱟᱨ 8 ᱵᱟᱡᱮ ᱤᱧ ᱵᱟᱨᱟᱥᱚᱜ ᱠᱟᱱᱟ᱾ ᱛᱚ ᱛᱤᱦᱤᱧ ᱫᱚ ᱠᱳᱭ ᱢᱟᱱᱮ ᱠᱷᱟᱥ ᱵᱟᱹᱱᱩᱜᱼᱟ᱾ ᱟᱨ ᱱᱤᱛᱚᱜ ᱤᱧ ᱫᱚ ᱱᱚᱛᱮᱧ ᱦᱮᱡ ᱞᱮᱱᱟ ᱢᱟᱱᱮ ᱵᱟᱹᱭᱦᱟᱹᱲ ᱥᱮᱫ ᱜᱮ᱾ ᱟᱨ ᱵᱟᱨᱤᱥ ᱨᱮᱭᱟᱜ ᱢᱳᱥᱚᱢ ᱪᱟᱞᱟᱜ ᱠᱟᱱᱟ ᱥᱮ, ᱯᱩᱨᱟᱹ ᱥᱤᱭᱳᱜ ᱠᱚ ᱢᱟᱱᱮ ᱱᱤᱛᱚᱜ ᱠᱚ ᱵᱷᱤᱲᱟᱹᱣ ᱠᱟᱱᱟ ᱠᱚ᱾ ᱟᱨ ᱱᱚᱜᱼᱚᱭ ᱢᱳᱥᱚᱢ ᱢᱟᱱᱮ ᱟᱹᱰᱤ ᱛᱟᱜᱽᱲᱟ ᱧᱮᱞᱚᱜ ᱠᱟᱱᱟ ᱥᱮᱛᱟᱜ ᱥᱮᱛᱟᱜ ᱨᱮᱭᱟᱜ, ᱟᱹᱰᱤ ᱢᱚᱡᱽ ᱟᱹᱭᱠᱟᱹᱜ ᱠᱟᱱᱟ ᱢᱟᱱᱮ ᱥᱮᱛᱟᱜ ᱥᱮᱛᱟᱜ᱾ ᱛᱚ ᱟᱯᱮ ᱡᱩᱫᱤ ᱱᱟᱥᱮᱭᱟᱜ ᱵᱷᱤᱰᱤᱭᱳ ᱯᱮ ᱠᱩᱥᱤᱭᱟᱜ ᱠᱷᱟᱡ ᱢᱟᱱᱮ ᱞᱟᱭᱤᱠ ᱛᱟᱵᱚᱱ ᱯᱮ, ᱟᱨ ᱡᱩᱫᱤ ᱵᱟᱯᱮ ᱠᱩᱥᱤᱭᱟᱜ ᱠᱷᱟᱡ ᱨᱮᱦᱚᱸ ᱰᱤᱥᱞᱟᱭᱤᱠ ᱢᱟᱨᱟᱣ ᱜᱚᱫ ᱠᱟᱜ ᱯᱮ᱾ ᱛᱚ ᱢᱟ ᱞᱟᱦᱟ ᱥᱮᱫ ᱵᱷᱤᱰᱤᱭᱳ ᱧᱮᱞ ᱛᱟᱵᱚᱱ ᱯᱮ, ᱪᱮᱫ ᱞᱮᱠᱟ ᱢᱟᱱᱮ ᱛᱮᱦᱮᱧᱟᱜ ᱡᱤᱱᱫᱮᱜᱤ, ᱛᱮᱦᱮᱧᱟᱜ ᱢᱟᱱᱮ ᱫᱤᱱ ᱪᱟᱞᱟᱜ ᱠᱟᱱᱟ ᱟᱨᱠᱤ᱾ ᱢᱟ ᱵᱷᱤᱰᱤᱭᱳ ᱧᱮᱞ ᱛᱟᱵᱚᱱ ᱯᱮ ᱞᱟᱦᱟ ᱥᱮᱫ᱾ ᱛᱚ ᱜᱟᱭᱥ, ᱢᱟᱱᱮ ᱟᱯᱮ ᱥᱤᱭᱳᱜ ᱠᱚᱲᱟ ᱯᱮ ᱧᱮᱞᱮᱭᱟ? ᱥᱤᱭᱳᱜ ᱠᱚᱲᱟ ᱱᱩᱭ, ᱢᱟᱱᱮ ᱥᱤᱭᱳᱜ ᱫᱚ ᱵᱟᱭ ᱵᱟᱲᱟᱭᱟ ᱱᱩᱭ, ᱡᱚᱢᱟᱜ ᱤᱫᱤᱭᱟ ᱟᱨ ᱟᱡ ᱵᱟᱭ ᱡᱚᱢ ᱜᱚᱲᱚᱣᱟᱭᱟ ᱚᱱᱛᱮ ᱨᱮ᱾ ᱢᱟᱱᱮ ᱥᱤᱭᱳᱜ ᱫᱚ ᱢᱟᱱᱮ ᱥᱤᱭᱳᱜ ᱵᱟᱭ ᱵᱟᱲᱟᱭᱟ ᱱᱩᱭ, ᱰᱟᱝᱨᱟ ᱡᱟᱸᱜᱟ ᱠᱚ ᱥᱤᱭᱟ ᱩᱱᱤ, ᱰᱟᱝᱨᱟ ᱡᱟᱸᱜᱟ ᱠᱚ ᱪᱮᱫ ᱛᱮᱫ ᱠᱚ ᱥᱤ ᱛᱟᱠᱚᱣᱟ ᱦᱟᱸᱜ᱾ ᱟᱨ ᱱᱚᱜᱼᱚᱭ ᱢᱟᱱᱮ ᱡᱚᱢᱟᱜ ᱤᱫᱤᱭᱟ, ᱵᱟᱭ ᱡᱚᱢ ᱪᱟᱵᱟ ᱞᱮᱠᱷᱟᱡ ᱵᱟᱭ ᱟᱹᱜᱩᱭᱟ ᱚᱲᱟᱜ ᱨᱮ, ᱢᱟᱱᱮ ᱠᱩᱴᱩᱨ ᱢᱩᱴᱩᱨᱮ ᱡᱚᱢ ᱪᱟᱵᱟᱭᱟ ᱩᱱᱤ, ᱢᱟᱱᱮ ᱱᱚᱝᱠᱟᱱᱤᱡ ᱢᱟᱱᱣᱟ ᱠᱟᱱᱟᱭ ᱩᱱᱤ᱾ ᱛᱚ ᱟᱯᱮ ᱢᱟ ᱵᱷᱤᱰᱤᱭᱳ ᱧᱮᱞ ᱛᱟᱵᱚᱱ ᱯᱮ᱾ ᱛᱚ ᱯᱷᱟᱭᱱᱟᱞᱤ ᱜᱟᱛᱮ ᱠᱚ, ᱱᱤᱛᱚᱜ ᱢᱟᱱᱮ ᱤᱧ ᱵᱟᱨᱟᱥ ᱥᱟᱹᱛ ᱱᱟ, ᱦᱩᱛᱩᱢ ᱥᱟᱹᱛ ᱱᱟᱹᱧ ᱱᱤᱛᱚᱜ᱾ ᱛᱚ ᱥᱮᱛᱟᱜ ᱨᱮ ᱦᱩᱛᱩᱢ ᱱᱟ ᱟᱹᱰᱤ ᱞᱮᱴ ᱢᱟᱱᱮ, ᱟᱨ ᱫᱟᱠᱟ ᱠᱚᱧ ᱡᱚᱢ ᱵᱟᱲᱟᱭᱟ ᱱᱤᱛᱚᱜ, ᱫᱟᱠᱟᱧ ᱡᱚᱢᱟ, ᱫᱟᱠᱟᱧ ᱦᱩᱛᱩᱢ ᱞᱚᱜᱮ ᱞᱚᱜᱮ ᱫᱟᱠᱟᱧ ᱡᱚᱢᱟ ᱱᱤᱛᱚᱜ᱾ ᱛᱚ ᱢᱟ ᱫᱟᱠᱟᱧ ᱡᱚᱢ ᱠᱟᱜ ᱞᱮᱜᱮ ᱟᱨ ᱧᱟᱯᱟᱢ ᱟᱵᱚᱱ ᱦᱟᱸᱜ᱾ ᱛᱚ ᱜᱟᱭᱥ, ᱱᱤᱛᱚᱜ ᱤᱧ ᱢᱟᱱᱮ ᱫᱟᱠᱟᱧ ᱡᱚᱢ ᱞᱟᱹᱜᱤᱫ, ᱛᱚ ᱫᱟᱠᱟ ᱩᱛᱩ ᱪᱮᱫ ᱵᱟᱝ ᱠᱚ ᱵᱮᱱᱟᱣ ᱠᱟᱜ, ᱪᱮᱫ ᱦᱚᱸ ᱵᱟᱝ᱾ ᱩᱛᱩ ᱪᱮᱫ ᱠᱟᱱᱟ? ᱱᱚᱜᱼᱚᱭ ᱠᱟᱹᱠᱨᱩᱞ ᱟᱨ ᱟᱹᱞᱩ ᱦᱮᱱᱟᱜᱼᱟ᱾ ᱰᱮᱞᱤ ᱰᱮᱞᱤ ᱢᱟᱱᱮ ᱱᱤᱭᱟᱹ ᱜᱤᱧ ᱡᱚᱢ, ᱨᱮᱸᱜᱮᱡ ᱦᱚᱲ ᱫᱚ ᱱᱚᱜᱼᱚ ᱱᱟ ᱜᱮ ᱵᱟᱝ᱾ ᱛᱚ ᱢᱟ ᱫᱟᱠᱟ ᱠᱚᱧ ᱡᱚᱢ ᱵᱟᱲᱟ ᱠᱟᱜ ᱞᱮᱜᱮ ᱤᱧ ᱥᱮ, ᱟᱨ ᱱᱤᱛᱚᱜ ᱪᱟᱞᱟᱜ ᱤᱧ᱾ ᱢᱟ ᱫᱟᱠᱟ ᱠᱚᱧ ᱡᱚᱢ ᱵᱟᱲᱟ ᱠᱚᱧ ᱡᱚᱢ ᱠᱮᱫᱟ᱾ ᱟᱨ ᱱᱤᱛᱚᱜ ᱢᱟᱱᱮ ᱟᱨ ᱮᱠᱫᱚᱢ ᱯᱩᱨᱟᱹ ᱞᱟᱡ ᱠᱚ ᱯᱩᱨᱟᱹ ᱫᱷᱚᱨᱟᱭᱮᱱ ᱛᱤᱧᱟᱹ᱾ ᱟᱨ ᱱᱤᱛᱚᱜ ᱤᱧ ᱦᱟᱱᱛᱮᱧ ᱪᱟᱞᱟᱜ ᱤᱧ᱾ ᱛᱮ ᱟᱪᱟᱱᱚᱠ ᱢᱤᱫᱴᱮᱡ ᱯᱞᱮᱱᱤᱝ ᱦᱮᱡ ᱮᱱᱟ ᱢᱟᱱᱮ, ᱛᱚ ᱫᱤᱥᱟᱹ ᱠᱟᱜ ᱠᱟᱹᱱᱟᱹᱧ, ᱤᱧ ᱛᱤᱠᱤᱱ ᱢᱟᱱᱮ ᱤᱭᱟᱹ ᱛᱟᱢᱩᱞᱯᱩᱨ ᱤᱧ ᱪᱟᱞᱟᱜ ᱦᱩᱭᱩᱜ ᱛᱤᱧᱟᱹ, ᱪᱟᱞᱟᱜ ᱞᱟᱹᱜᱤᱫ ᱤᱧ ᱰᱟᱠᱛᱚᱨ ᱴᱷᱮᱱ, ᱚᱸᱰᱮ ᱛᱷᱚᱲᱟ ᱠᱟᱹᱢᱤ ᱢᱮᱱᱟᱜᱼᱟ᱾ ᱛᱚ ᱟᱯᱮ ᱩᱫᱩᱜ ᱯᱮᱭᱟ ᱛᱮᱦᱮᱧ ᱚᱱᱟ ᱠᱚᱨᱮ, ᱢᱟᱱᱮ ᱛᱟᱢᱩᱞᱯᱩᱨ ᱨᱮᱭᱟᱜ ᱵᱟᱡᱟᱨ ᱠᱚᱨᱮ ᱥᱮ ᱪᱮᱫ ᱠᱚᱨᱮ ᱤᱧ ᱛᱮᱦᱮᱧ ᱪᱟᱞᱟᱜᱼᱟ ᱟᱨ ᱟᱯᱮᱧ ᱩᱫᱩᱜ ᱯᱮᱭᱟ᱾ ᱱᱤᱛᱚᱜ ᱤᱧ ᱚᱲᱟᱜ ᱨᱮᱜᱮ ᱦᱤᱱᱟᱹᱧᱟ, ᱛᱚ ᱤᱧ ᱩᱰᱩᱠᱚᱜᱼᱟ᱾ ᱛᱷᱚᱯᱲᱟ ᱫᱤᱠᱷᱟ᱾ ᱛᱚ ᱟᱯᱮ ᱵᱷᱤᱰᱤᱭᱳ ᱧᱮᱞ ᱛᱟᱵᱚᱱ ᱯᱮ ᱞᱟᱥᱴ ᱥᱮᱫ᱾ ᱤᱧ ᱪᱟᱞᱟᱜᱼᱟ ᱱᱤᱛᱚᱜ, ᱢᱟᱱᱮ ᱰᱟᱹᱵᱽᱨᱟᱹ ᱦᱤᱡᱩᱜᱼᱟ ᱟᱨᱤᱧ ᱩᱰᱩᱠᱚᱜᱼᱟ᱾ ᱛᱚ ᱢᱟ ᱵᱷᱤᱰᱤᱭᱳ ᱞᱟᱦᱟ ᱥᱮᱫ ᱧᱮᱞ ᱛᱟᱵᱚᱱ ᱯᱮ᱾ ᱛᱚ ᱜᱟᱭᱥ, ᱢᱟᱱᱮ ᱱᱤᱛᱚᱜ ᱟᱞᱮ ᱴᱷᱮᱱ ᱢᱤᱫᱴᱮᱡ ᱦᱤᱨᱳᱭ ᱦᱮᱡ ᱠᱟᱱᱟ, ᱱᱩᱭ ᱟᱥᱟᱢ ᱦᱤᱨᱳ᱾ ᱪᱮᱫ ᱛᱟᱢ ᱭᱟ ᱧᱩᱛᱩᱢ? ᱦᱮᱸ? ᱟᱥᱟᱢ ᱦᱤᱨᱳ ᱠᱟᱱᱟᱢ ᱵᱚᱞᱮ? ᱦᱮᱸ? ᱦᱮᱸ ᱥᱮ? ᱚᱠᱟᱛᱮᱢ ᱪᱟᱞᱟᱜ ᱠᱟᱱᱟ? ᱦᱮᱸ? ᱫᱩ ᱪᱟᱞᱟᱜ ᱢᱮ ᱫᱩ᱾ ᱛᱚ ᱜᱟᱭᱥ, ᱱᱩᱭ ᱢᱟᱱᱮ ᱟᱥᱟᱢ ᱦᱤᱨᱳ ᱠᱟᱱᱟᱭ ᱱᱩᱭ ᱟᱞᱮ ᱴᱚᱞᱟ ᱨᱮᱱ᱾ ᱛᱚ ᱱᱩᱭ ᱢᱟᱱᱮ ᱡᱟᱸᱜᱟ ᱜᱮᱧ ᱟᱹᱭᱠᱟᱹᱣ ᱜᱮᱭᱟ, ᱢᱟᱱᱮ ᱠᱟᱹᱴᱤᱡ ᱠᱷᱚᱡ ᱜᱮ ᱢᱟᱱᱮ ᱵᱮᱢᱟᱨ ᱞᱮᱱᱟᱭ ᱥᱮ, ᱟᱫᱚ ᱡᱟᱸᱜᱟ ᱯᱮᱨᱟᱞᱟᱭᱥᱤᱥ ᱠᱟᱱ ᱛᱟᱭᱟ, ᱚᱱᱠᱟ ᱜᱮ ᱰᱷᱚᱪᱚᱜ ᱰᱷᱚᱪᱚᱜ ᱛᱟᱲᱟᱢᱟ᱾ ᱢᱟᱡᱟᱠ ᱦᱩᱭᱩᱜ ᱠᱟᱱ ᱛᱟᱭᱟ᱾ ᱛᱚ ᱢᱟ ᱵᱷᱤᱰᱤᱭᱳ ᱧᱮᱞ ᱛᱟᱵᱚᱱ ᱯᱮ ᱟᱯᱮ ᱥᱮᱫ ᱞᱟᱦᱟ ᱥᱮᱫ᱾ ᱛᱚ ᱢᱟ᱾ ᱛᱚ ᱯᱷᱟᱭᱱᱟᱞᱤ ᱜᱟᱛᱮ ᱠᱚ, ᱢᱟᱱᱮ ᱱᱤᱛᱚᱜ ᱤᱧ ᱩᱰᱩᱠ ᱮᱱᱟ ᱚᱲᱟᱜ ᱠᱷᱚᱡ, ᱚᱲᱟᱜ ᱠᱷᱚᱡ ᱢᱟᱱᱮ ᱟᱨ ᱪᱚᱥᱢᱟ ᱠᱚ ᱨᱮᱰᱤ ᱠᱟᱛᱮ ᱢᱟᱱᱮ ᱯᱩᱨᱟᱹᱧ ᱩᱰᱩᱠ ᱮᱱᱟ᱾ ᱟᱨ ᱟᱯᱮ ᱠᱚᱢᱮᱱᱴ ᱠᱟᱛᱮ ᱞᱟᱹᱭ ᱯᱮ ᱪᱮᱫ ᱞᱮᱠᱟᱧ ᱧᱮᱞᱚᱜ ᱠᱟᱱᱟ ᱢᱟᱱᱮ᱾ ᱟᱨ ᱱᱤᱛᱚᱜ ᱤᱧ ᱱᱚᱣᱟ ᱠᱤᱪᱨᱤᱡ ᱜᱮ ᱮᱱᱟᱱᱤᱧ ᱦᱚᱨᱚᱜ ᱠᱟᱜ ᱛᱟᱦᱮᱱ ᱡᱮ ᱚᱱᱟ ᱪᱟᱨᱪ ᱨᱮ ᱟᱞᱚᱯᱮ ᱪᱟᱞᱟᱜᱼᱟ, ᱢᱟᱱᱮ ᱤᱧ ᱱᱚᱣᱟ ᱥᱤᱜᱢᱟ ᱱᱚᱣᱟ ᱢᱟᱱᱮ ᱨᱚᱞᱟᱨ ᱯᱩᱨᱟᱹᱧ ᱦᱮᱝ ᱜᱚᱫ ᱠᱟᱜᱼᱟ ᱢᱟᱱᱮ ᱛᱤᱦᱤᱧ ᱛᱟᱢᱩᱞᱯᱩᱨ ᱟᱨ ᱢᱟᱱᱮ ᱱᱚᱣᱟ ᱠᱤᱪᱨᱤᱡ ᱦᱚᱨᱚᱜ ᱠᱟᱛᱮ ᱟᱨ ᱱᱚᱣᱟ ᱪᱚᱥᱢᱟ ᱪᱮᱫ ᱞᱮᱠᱟ ᱯᱮ ᱧᱮᱞᱮᱫ ᱛᱤᱧᱟᱹ᱾ ᱛᱚ ᱢᱟ ᱵᱷᱤᱰᱤᱭᱳ ᱨᱮ ᱛᱟᱦᱮᱱ ᱛᱟᱵᱚᱱ ᱯᱮ, ᱤᱧ ᱞᱟᱦᱟ ᱥᱮᱫ ᱤᱧ ᱪᱟᱞᱟᱜᱼᱟ ᱱᱤᱛᱚᱜ ᱢᱟᱱᱮ ᱛᱟᱢᱩᱞᱯᱩᱨ ᱟᱨ ᱯᱩᱨᱟᱹ ᱢᱟᱱᱮ ᱟᱨ ᱵᱷᱤᱰᱤᱭᱳ ᱧᱮᱞ ᱛᱟᱵᱚᱱ ᱯᱮ᱾ ᱯᱷᱟᱭᱱᱟᱞ ᱜᱟᱭᱥ, ᱢᱟᱱᱮ ᱤᱧ ᱵᱟᱥ ᱨᱮ ᱱᱤᱛᱚᱜ ᱤᱧ ᱫᱮᱡ ᱮᱱᱟ ᱟᱨ ᱱᱤᱛᱚᱜ ᱢᱟᱱᱮ ᱤᱱᱟᱹᱜ ᱨᱟᱸᱜᱟᱣ ᱛᱮ ᱵᱟᱹᱧ ᱧᱮᱞ ᱮᱫᱟ᱾ ᱵᱟᱥ ᱨᱮᱱ ᱯᱟᱵᱽᱞᱤᱠ ᱡᱚᱛᱚ ᱤᱧ ᱠᱚ ᱜᱩᱰᱟᱹᱣ ᱤᱧ ᱡᱩᱫᱤ ᱦᱟᱞᱞᱟ ᱞᱮᱠᱷᱟᱡ ᱤᱧ᱾ ᱛᱚ ᱟᱯᱮ ᱢᱟ ᱵᱷᱤᱰᱤᱭᱳ ᱨᱮ ᱛᱟᱦᱮᱱ ᱛᱟᱵᱚᱱ ᱯᱮ, ᱤᱧ ᱱᱤᱛᱚᱜ ᱛᱟᱢᱩᱞᱯᱩᱨ ᱤᱧ ᱪᱟᱞᱟᱜ ᱠᱟᱱᱟ, ᱥᱤᱥᱴᱮᱢ ᱤᱧ ᱦᱮᱝ ᱜᱚᱫ ᱠᱟᱜᱼᱟ ᱢᱟᱱᱮ ᱟᱨ ᱵᱟᱝ ᱟᱸᱡᱚᱢᱚᱜ ᱠᱟᱱᱟ ᱥᱟᱹᱱᱤᱡ ᱵᱷᱚᱭᱮᱥ, ᱢᱟᱱᱮ ᱵᱟᱹᱧ ᱦᱟᱞᱞᱟᱭᱮᱫᱟ, ᱱᱚᱣᱟ ᱥᱤᱥᱴᱮᱢ ᱯᱟᱵᱽᱞᱤᱠ ᱠᱚ ᱤᱧ ᱠᱚ ᱩᱨᱩᱢ ᱜᱮᱭᱟ᱾ ᱛᱚ ᱢᱟ ᱵᱷᱤᱰᱤᱭᱳ ᱨᱮ ᱛᱟᱦᱮᱱ ᱯᱮ᱾ ᱛᱚ ᱜᱟᱭᱥ, ᱢᱟᱱᱮ ᱟᱹᱞᱤᱧ ᱱᱚᱰᱮ ᱛᱟᱢᱩᱞᱯᱩᱨ ᱯᱟᱨᱠ ᱞᱤᱧ ᱦᱮᱡ ᱠᱟᱱᱟ ᱵᱟᱝ, ᱟᱫᱚ ᱥᱟᱱᱟᱢ ᱢᱩᱰ ᱢᱟᱱᱮ ᱟᱹᱞᱤᱧᱟᱜ ᱠᱷᱟᱨᱟᱯ ᱪᱟᱵᱟᱭᱮᱱᱟ ᱱᱚᱰᱮ᱾ ᱦᱟᱱᱛᱮ ᱱᱟᱛᱮ ᱞᱤᱧ ᱠᱚᱭᱚᱜ ᱮᱫᱟ, ᱦᱟᱱᱛᱮ ᱨᱮᱦᱚᱸ ᱠᱩᱲᱤ ᱠᱚᱲᱟ, ᱱᱚᱣᱟ ᱠᱚᱨᱮ ᱦᱚᱸ, ᱚᱱᱟᱛᱮ ᱢᱤᱫᱴᱮᱡ ᱠᱚᱭᱚᱜ ᱜᱟᱡᱟᱲ ᱨᱮ ᱦᱮᱡ ᱠᱟᱛᱮ ᱱᱚᱰᱮ ᱫᱩᱲᱩᱵ ᱠᱟᱱᱟᱞᱤᱧ᱾ ᱛᱚ ᱪᱮᱫ ᱞᱤᱧ ᱢᱮᱱᱟ, ᱦᱮᱡ ᱢᱟᱞᱤᱧ ᱦᱮᱡ ᱮᱱ, ᱯᱚᱭᱥᱟ ᱢᱟ ᱪᱟᱵᱟ ᱮᱱ ᱛᱟᱹᱞᱤᱧ, ᱛᱚ ᱚᱲᱟᱜ ᱞᱤᱧ ᱪᱟᱞᱟᱜᱼᱟ ᱪᱤᱠᱟᱹᱛᱮ? क्या बात कर रहे हैं? ᱛᱚ ᱵᱟᱹᱧ ᱩᱫᱩᱜ ᱫᱟᱲᱮᱭᱟᱯᱮᱭᱟ, ᱢᱟᱱᱮ ᱱᱚᱰᱮ ᱯᱨᱟᱭᱵᱷᱮᱴ ᱜᱮᱭᱟ ᱵᱟᱝ, ᱟᱞᱟᱣᱩᱰ ᱵᱟᱹᱱᱩᱜᱼᱟ ᱢᱟᱱᱮ ᱤᱱᱟᱹᱜ ᱟᱸᱴ᱾ ᱛᱚ ᱜᱟᱭᱥ, ᱢᱟᱱᱮ ᱱᱤᱛᱚᱜ ᱟᱹᱞᱤᱧ ᱯᱟᱨᱠ ᱞᱤᱧ ᱦᱮᱡ ᱞᱮᱱᱟ ᱵᱟᱝ, ᱛᱚ ᱯᱩᱨᱟᱹ ᱠᱷᱟᱹᱞᱤ ᱜᱮᱭᱟ, ᱢᱟᱱᱮ ᱛᱤᱦᱤᱧ ᱫᱟᱜ ᱞᱮᱫᱟᱭ ᱢᱟᱱᱮ, ᱟᱨ ᱤᱱᱠᱟ ᱛᱮᱜᱮ ᱢᱟᱱᱮ ᱯᱩᱨᱟᱹ ᱠᱷᱟᱹᱞᱤ ᱜᱮᱭᱟ᱾ ᱟᱫᱚ ᱱᱤᱛᱚᱜ ᱢᱟᱱᱮ ᱪᱮᱫ ᱞᱤᱧ ᱪᱤᱠᱟᱹᱭᱟ ᱟᱹᱞᱤᱧ? ᱦᱚᱲ ᱜᱮ ᱵᱟᱹᱱᱩᱜ ᱠᱚᱣᱟ, ᱢᱚᱡᱽ ᱜᱮ ᱵᱟᱝ ᱟᱹᱭᱠᱟᱹᱜ ᱠᱟᱱᱟ ᱢᱟᱱᱮ᱾ ᱟᱨ ᱱᱤᱛᱚᱜ ᱢᱟᱱᱮ ᱤᱱᱠᱟᱹ ᱜᱮ, ᱟᱨ ᱱᱤᱛᱚᱜ ᱚᱲᱟᱜ ᱞᱤᱧ ᱪᱟᱞᱟᱜᱼᱟ, ᱢᱟᱱᱮ ᱯᱚᱭᱥᱟ ᱢᱟ ᱠᱷᱚᱨᱚᱪ ᱢᱟ ᱠᱷᱚᱨᱚᱪᱮᱱ ᱛᱟᱹᱞᱤᱧ ᱜᱮ᱾ ᱢᱟᱱᱮ ᱱᱤᱛᱚᱜ ᱟᱹᱞᱤᱧ ᱱᱚᱰᱮ ᱛᱟᱢᱩᱞᱯᱩᱨ ᱯᱟᱨᱠ ᱞᱤᱧ ᱪᱟᱞᱟᱣ ᱞᱮᱱᱟ ᱫᱟᱬᱟᱱ᱾ ᱟᱫᱚ ᱯᱚᱭᱥᱟ ᱢᱟ ᱪᱟᱵᱟᱭᱮᱱ ᱛᱟᱹᱞᱤᱧᱟ ᱱᱤᱛᱚᱜ, ᱟᱨ ᱢᱟᱱᱮ ᱱᱤᱛᱚᱜ ᱪᱮᱫ ᱞᱤᱧ ᱪᱤᱠᱟᱹᱭᱟ? ᱚᱲᱟᱜ ᱪᱟᱞᱟᱜ ᱞᱟᱹᱜᱤᱫ ᱯᱚᱭᱥᱟ ᱵᱟᱹᱱᱩᱜᱼᱟ᱾ ᱱᱤᱛᱚᱜ ᱟᱹᱞᱤᱧ ᱱᱚᱰᱮ ᱱᱤᱛᱚᱜ ᱚᱸᱰᱮ ᱞᱤᱧ ᱫᱩᱲᱩᱵ ᱠᱟᱱᱟ, ᱱᱚᱜᱼᱚ ᱱᱟ ᱵᱟᱡᱟᱨ ᱠᱟᱱᱟ, ᱢᱟᱱᱮ ᱪᱚᱠ ᱞᱮᱠᱟᱱᱟᱜ ᱠᱟᱱᱟ ᱟᱨᱠᱤ᱾ ᱩᱱᱤ ᱢᱤᱫᱴᱮᱡ ᱠᱚᱭᱚᱜ ᱵᱟᱲᱟᱭᱮᱫᱟ ᱱᱩᱭ, ᱟᱨ ᱤᱧ ᱱᱚᱰᱮᱧ ᱫᱩᱲᱩᱵ ᱠᱟᱱᱟ᱾ ᱟᱫᱚ ᱮᱱᱦᱚᱸ ᱢᱟ ᱡᱟᱦᱟᱸ ᱞᱮᱠᱟ ᱨᱮᱦᱚᱸ ᱚᱲᱟᱜ ᱤᱧ ᱥᱮᱱᱚᱜᱼᱟ᱾ ᱟᱨ ᱢᱟ ᱛᱚᱵᱮ ᱱᱤᱭᱟᱹ ᱜᱮ ᱵᱷᱤᱰᱤᱭᱳ ᱧᱮᱞ ᱢᱟ, ᱡᱚᱛᱚ ᱠᱚ ᱡᱚᱦᱟᱨ ᱜᱮ᱾